ᱰᱮᱧᱡᱟᱨᱟᱥ ᱣᱮᱯᱚᱱ ᱦᱮᱡ ᱠᱟᱛᱮ ᱯᱮ ᱦᱮᱡ ᱞᱮᱱᱟ, ᱢᱟᱱᱮ ᱠᱟᱹᱯᱤ ᱠᱷᱟᱸᱰᱟ ᱥᱟᱵ ᱠᱟᱛᱮ ᱯᱮ ᱦᱮᱡ ᱞᱮᱱᱟ᱾ ᱱᱚᱣᱟ ᱞᱮᱠᱟᱱᱟᱜ ᱵᱟᱨᱭᱟ ᱫᱚᱯᱷᱟ ᱨᱮᱫᱚ 10 ᱵᱚᱪᱷᱚᱨ ᱡᱮᱞ ᱨᱮᱭᱟᱜ ᱢᱤᱫᱴᱤᱡ ᱯᱨᱟᱵᱚᱫᱷᱟᱱ ᱢᱮᱱᱟᱜ ᱟᱠᱟᱫᱼᱟ᱾ ᱮᱱᱠᱷᱟᱱ ᱟᱫᱚ ᱱᱚᱣᱟ ᱡᱤᱱᱤᱥ ᱱᱟᱜ ᱟᱵᱚ ᱴᱳᱴᱟᱞᱤ ᱵᱷᱮᱱᱤᱥ ᱟᱠᱟᱱᱟ᱾ ᱟᱵᱚ ᱱᱚᱣᱟ ᱫᱚ ᱠᱮᱥ ᱨᱮᱜᱮ ᱵᱟᱹᱱᱩᱜ ᱟᱠᱟᱫ, ᱱᱤᱛᱚᱜ ᱫᱚ ᱵᱟᱱᱟᱨ ᱱᱚᱣᱟ ᱫᱚ ᱦᱟᱴᱟᱣ ᱩᱛᱟᱹᱨ ᱟᱠᱟᱱᱟ, ᱚᱱᱟ ᱫᱚ ᱚᱪᱚᱜ ᱩᱛᱟᱹᱨ ᱟᱠᱟᱫ ᱠᱚ᱾ ᱮᱱᱠᱷᱟᱱ ᱛᱮᱦᱮᱧ ᱠᱷᱚᱱ ᱠᱞᱤᱭᱟᱨᱚᱜ ᱠᱟᱱᱟ, ᱢᱚᱭᱩᱨᱵᱷᱚᱸᱡᱽ ᱨᱮ ᱟᱹᱫᱤᱵᱟᱹᱥᱤ ᱠᱷᱟᱸᱰᱟ ᱠᱟᱹᱯᱤ ᱚᱥᱛᱨᱚ ᱡᱟᱦᱟᱸ ᱯᱟᱨᱚᱢᱯᱚᱨᱤᱠ ᱱᱚᱣᱟ ᱵᱟᱠᱚ ᱵᱮᱵᱚᱦᱟᱨ ᱫᱟᱲᱮᱭᱟᱜᱼᱟ᱾ ᱱᱚᱣᱟ ᱠᱟᱛᱷᱟ ᱫᱚ ᱱᱟᱜ ᱵᱟᱵᱚᱱ ᱢᱮᱱ ᱫᱟᱲᱮᱭᱟᱜᱼᱟ᱾ ᱱᱚᱣᱟ ᱡᱩᱫᱤ ᱟᱵᱚ ᱛᱷᱟᱱᱟ ᱠᱷᱚᱱ ᱵᱟᱢ ᱚᱰᱚᱠ ᱫᱟᱲᱮᱭᱟᱜᱼᱟ, ᱛᱷᱟᱱᱟ ᱚᱣᱟᱱᱥ ᱪᱟᱞᱟᱣ ᱮᱱᱟᱭ, ᱯᱷᱚᱨᱣᱟᱨᱰ ᱮᱱᱟᱭ, ᱢᱮᱱᱠᱷᱟᱱ ᱚᱱᱟ ᱨᱮ ᱟᱨ ᱢᱤᱫᱴᱤᱡ ᱦᱚᱞ ᱢᱮᱱᱟᱜ ᱟᱠᱟᱫ, that is called bail, ᱵᱮᱞ ᱠᱚ ᱢᱮᱛᱟᱜ ᱠᱟᱱᱟ᱾ ᱡᱮᱞᱮᱢ ᱪᱟᱞᱟᱜᱼᱟ ᱢᱟᱱᱮ ᱵᱮᱞ ᱦᱩᱭᱩᱜᱼᱟ᱾ ᱛᱚ ᱵᱮᱞ ᱠᱟᱛᱮᱫ ᱚᱱᱠᱟ ᱯᱨᱚᱥᱮᱥ ᱢᱮᱱᱟᱜ ᱟᱠᱟᱫ, ᱡᱟᱦᱟᱸ ᱛᱤᱱᱟᱹᱜ ᱪᱟᱨᱡᱽ ᱪᱟᱞᱟᱣ ᱟᱠᱟᱱᱟ, ᱟᱠᱚᱣᱟᱜ ᱪᱟᱨᱡᱽ ᱞᱟᱜᱟᱣ ᱟᱠᱟᱱᱟ, ᱱᱚᱣᱟ ᱪᱟᱨᱡᱽ ᱵᱤᱦᱤᱱ ᱦᱩᱭᱩᱜᱼᱟ, ᱡᱚᱛᱚ ᱪᱟᱨᱡᱽ ᱴᱳᱴᱟᱞᱤ ᱵᱷᱮᱱᱤᱥ᱾ ᱡᱚᱦᱟᱨ ᱥᱟᱱᱟᱢ ᱠᱚ, ᱦᱩᱞ ᱡᱚᱦᱟᱨ ᱥᱟᱱᱟᱢ ᱠᱚᱜᱮ᱾ ᱤᱧᱟᱹᱜ ᱧᱩᱛᱩᱢ ᱡᱤᱛᱮᱱ ᱦᱟᱸᱥᱫᱟ, ᱢᱟᱲᱛᱮ ᱥᱩᱛᱨᱮᱛ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱩᱲᱤᱥᱥᱟ ᱯᱚᱱᱚᱛ᱾ ᱟᱨ ᱛᱮᱦᱮᱧᱟᱜ ᱡᱟᱦᱟᱸ ᱵᱚᱱᱫ ᱤᱫᱤ ᱠᱟᱛᱮ ᱡᱟᱦᱟᱸ ᱞᱮᱠᱟ ᱵᱟᱵᱚᱱ ᱜᱷᱟᱹᱴᱤ ᱛᱮᱦᱮᱧ ᱚᱠᱚᱭ ᱪᱚᱠᱚ ᱯᱩᱨᱟᱹ ᱡᱟᱢ ᱛᱟᱦᱮᱸ ᱠᱟᱱᱟ, ᱟᱨ ᱱᱚᱣᱟ ᱪᱮᱫ ᱠᱚᱵᱚᱱ ᱪᱮᱫᱟᱜ ᱵᱚᱱ ᱡᱟᱢ ᱞᱮᱫ ᱛᱟᱦᱮᱸᱫ, ᱟᱨ ᱱᱚᱣᱟ ᱡᱟᱢ ᱠᱟᱨᱚᱱ ᱡᱟᱦᱟᱸ ᱛᱟᱦᱮᱸ ᱠᱟᱱᱟ, ᱱᱚᱣᱟ ᱠᱟᱨᱚᱱ ᱯᱩᱥᱴᱟᱹᱣ ᱧᱚᱜ ᱟᱵᱤᱱ᱾ ᱟᱹᱰᱤ ᱟᱹᱰᱤᱧ ᱥᱟᱨᱦᱟᱣ ᱠᱚᱣᱟ ᱟᱵᱚᱨᱮᱱ ᱟᱹᱫᱤᱵᱟᱹᱥᱤ ᱜᱟᱛᱟᱠ ᱨᱮᱱ ᱦᱚᱲ ᱠᱚ᱾ ᱛᱮᱦᱮᱧ ᱡᱟᱦᱟᱸ ᱞᱮᱠᱟ ᱦᱚᱞᱟ ᱵᱟᱨ ᱫᱤᱱ ᱢᱟᱲᱟᱝ ᱨᱮ ᱯᱨᱮᱥ ᱢᱤᱴ ᱠᱟᱛᱮ ᱠᱚ ᱵᱟᱲᱟᱭ ᱦᱚᱪᱚ ᱠᱮᱫ ᱠᱚᱣᱟ ᱡᱮ ᱛᱮᱦᱮᱧ ᱟᱵᱚᱨᱮᱱ ᱥᱳᱱᱟᱯᱩᱥ ᱨᱮ ᱡᱟᱦᱟᱸ ᱜᱷᱚᱴᱚᱱ ᱚᱜᱷᱚᱴᱚᱱ ᱦᱩᱭ ᱟᱠᱟᱱ ᱛᱟᱦᱮᱸᱫ, ᱚᱱᱟ ᱧᱩᱛᱩᱢ ᱛᱮ ᱟᱵᱚ ᱱᱟᱭ ᱫᱟᱹᱵᱤ ᱠᱷᱟᱹᱛᱤᱨ ᱟᱵᱚᱭᱤᱡ ᱩᱱᱤ ᱢᱤᱥ ᱮᱨᱟ ᱵᱚᱱ ᱢᱮᱱᱟ, ᱦᱚᱯᱚᱱ ᱮᱨᱟ ᱵᱚᱱ ᱢᱮᱱ, ᱟᱵᱚ ᱩᱱᱤ ᱢᱟᱹᱭ ᱜᱤᱫᱽᱨᱟᱹ ᱠᱷᱟᱹᱛᱤᱨ ᱛᱮ ᱡᱟᱦᱟᱸ ᱛᱤᱱᱟᱹᱜ ᱵᱮᱵᱟᱹᱲᱤᱡ ᱦᱩᱭ ᱞᱮᱱᱟ ᱩᱱᱤ ᱪᱮᱛᱟᱱ ᱨᱮ, ᱚᱱᱟ ᱨᱮᱭᱟᱜ ᱱᱮᱭᱟᱭ ᱠᱷᱚᱡᱽ ᱠᱷᱟᱹᱛᱤᱨ ᱛᱮ ᱟᱵᱚ ᱟᱹᱛᱩ ᱥᱳᱱᱟᱯᱩᱥ ᱟᱹᱛᱩ ᱦᱚᱲ ᱠᱚ ᱡᱟᱦᱟᱸ ᱱᱤᱛᱚᱜ ᱡᱮᱞ ᱨᱮ ᱢᱮᱱᱟᱜ ᱟᱠᱟᱫ ᱠᱚᱣᱟ, ᱩᱱᱠᱩ ᱚᱰᱚᱠ ᱞᱟᱹᱜᱤᱫ, ᱵᱤᱱᱟᱹ ᱥᱚᱨᱛᱚ ᱨᱮ ᱚᱰᱚᱠ ᱞᱟᱹᱜᱤᱫ, ᱱᱩᱠᱩ ᱞᱟᱹᱜᱤᱫ ᱡᱟᱦᱟᱸ ᱢᱤᱫᱴᱤᱡ ᱵᱚᱱᱫ ᱵᱚᱱ ᱫᱚᱦᱚ ᱞᱮᱫᱼᱟ, ᱱᱚᱣᱟ ᱫᱚ ᱥᱟᱹᱨᱤ ᱛᱮᱜᱮ ᱟᱹᱰᱤ ᱱᱟᱯᱟᱭ ᱛᱮᱜᱮ ᱦᱩᱭ ᱯᱩᱨᱟᱹᱣ ᱟᱠᱟᱱᱟ᱾ ᱟᱹᱞᱤᱧ ᱥᱟᱨᱦᱟᱣ ᱠᱚᱣᱟ ᱥᱟᱱᱟᱢ ᱵᱚᱭᱦᱟ ᱟᱨ ᱢᱤᱥᱤ ᱠᱚ, ᱡᱟᱦᱟᱸ ᱞᱮᱠᱟ ᱠᱚ ᱛᱮᱦᱮᱧ ᱡᱩᱢᱤᱫ ᱫᱚᱦᱚ ᱠᱟᱛᱮᱫ ᱟᱹᱛᱩ ᱟᱹᱛᱩ, ᱟᱠᱚ ᱟᱹᱛᱩ ᱥᱩᱨ ᱨᱮ ᱡᱟᱦᱟᱸ ᱛᱤᱱᱟᱹᱜ ᱜᱮ ᱱᱚᱝᱠᱟᱱᱟᱜ ᱪᱷᱚᱠᱚ ᱢᱮᱱᱟᱜ ᱟᱠᱟᱫ, ᱥᱟᱱᱟᱢ ᱡᱟᱭᱜᱟ ᱨᱮ ᱦᱮᱡ ᱠᱟᱛᱮ ᱱᱩᱠᱩ ᱱᱚᱣᱟ ᱠᱚ ᱵᱚᱱᱫ ᱟᱠᱟᱫᱼᱟ᱾ ᱱᱚᱣᱟ ᱠᱷᱟᱹᱛᱤᱨ ᱟᱭᱢᱟ ᱥᱟᱨᱦᱟᱣ᱾ ᱢᱤᱫᱴᱟᱝ ᱠᱚᱢᱤᱴᱢᱮᱱᱴ ᱛᱟᱦᱮᱸ ᱠᱟᱱᱟ, ᱡᱟᱦᱟᱸ ᱞᱮᱠᱟ ᱱᱩᱠᱩ ᱡᱟᱦᱟᱸ ᱛᱤᱱ ᱵᱷᱳᱨ ᱵᱟᱝ ᱠᱚ ᱟᱲᱟᱜ ᱠᱚᱣᱟ, ᱩᱱ ᱵᱷᱳᱨ ᱵᱟᱞᱮ ᱟᱱᱫᱳᱞᱚᱱ ᱠᱷᱚᱱ ᱵᱟᱞᱮ ᱟᱬᱜᱚᱱᱟ᱾ ᱱᱚᱣᱟ ᱯᱨᱚᱛᱤᱥᱨᱩᱛᱤ ᱮᱢ ᱠᱟᱛᱮ ᱟᱭᱢᱟ ᱦᱚᱲ ᱛᱮᱦᱮᱧ ᱡᱟᱭᱜᱟ ᱨᱮ ᱵᱚᱱᱫ ᱧᱮᱞᱚᱜ ᱠᱟᱱ ᱛᱟᱦᱮᱸᱫ᱾ ᱩᱱᱠᱩ ᱦᱚᱲ ᱱᱤᱛ ᱫᱷᱟᱹᱨᱤᱡ ᱠᱚ ᱟᱲᱟᱜ ᱠᱮᱫ ᱠᱚᱣᱟ ᱪᱮ ᱵᱟᱝᱟ, ᱥᱟᱱᱟᱢ ᱧᱮᱧᱮᱞᱤᱭᱟᱹ ᱠᱚ ᱵᱟᱲᱟᱭ ᱥᱟᱱᱟ ᱠᱚᱣᱟ᱾ ᱚᱱᱟ ᱫᱚ ᱥᱟᱹᱨᱤ ᱠᱟᱛᱷᱟ ᱜᱮ᱾ ᱱᱚᱣᱟ ᱟᱵᱚᱣᱟᱜ ᱫᱚ ᱱᱚᱣᱟ ᱜᱮ ᱛᱟᱦᱮᱸ ᱠᱟᱱᱟ ᱫᱟᱹᱵᱤ ᱡᱮ ᱱᱩᱠᱩ ᱠᱚ ᱟᱲᱟᱜ ᱠᱚᱢᱟ, ᱢᱮᱱᱠᱷᱟᱱ ᱛᱮᱦᱮᱧ ᱚᱱᱟ ᱠᱳᱨᱴ ᱡᱟᱦᱟᱸ ᱵᱚᱱ ᱠᱳᱨᱴ ᱴᱟᱭᱤᱢ ᱚᱵᱷᱟᱨ ᱟᱠᱟᱱᱟ᱾ ᱟᱫᱚ ᱛᱮᱦᱮᱧ ᱚᱞ ᱠᱟᱛᱮ ᱢᱤᱫᱴᱤᱡ ᱨᱤᱴᱮᱱ ᱥᱴᱮᱴᱢᱮᱱᱴ ᱠᱚ ᱮᱢ ᱟᱠᱟᱫ ᱵᱚᱱᱟ᱾ ᱮᱰᱤᱥᱚᱱᱟᱞ ᱮᱥᱯᱤ ᱱᱚᱣᱟᱭ ᱞᱟᱹᱭ ᱟᱠᱟᱫᱼᱟᱭ, ᱜᱟᱯᱟ ᱱᱚᱜᱼᱚᱭ ᱛᱤᱠᱤᱱ ᱟᱹᱪᱩᱨ ᱥᱩᱫᱷᱟ ᱡᱟᱦᱟᱸ ᱛᱤᱱᱟᱹᱜ ᱥᱮᱛᱟᱜ ᱠᱷᱚᱱᱮ ᱯᱨᱚᱥᱮᱥᱚᱜᱼᱟ, ᱛᱤᱠᱤᱱ ᱟᱹᱪᱩᱨ ᱛᱮ ᱟᱵᱚᱨᱮᱱ ᱦᱚᱲ ᱠᱚ ᱟᱲᱟᱜ ᱠᱚᱣᱟ ᱟᱨ ᱟᱵᱚ ᱩᱱᱠᱩ ᱵᱚᱱ ᱤᱫᱤ ᱫᱟᱲᱮᱭᱟᱠᱚᱣᱟ, ᱱᱚᱝᱠᱟᱱᱟᱜ ᱠᱟᱛᱷᱟ ᱠᱚ ᱞᱟᱹᱭ ᱥᱚᱫᱚᱨ᱾ ᱡᱩᱰᱤᱥᱤᱭᱟᱞ ᱥᱤᱥᱴᱮᱢ ᱨᱮ ᱡᱟᱦᱟᱸ ᱡᱟᱸᱪ ᱛᱟᱦᱮᱸ ᱠᱟᱱᱟ, ᱱᱚᱣᱟ ᱡᱟᱸᱪ ᱪᱮᱫ ᱞᱮᱠᱟ ᱦᱩᱭᱱᱟ ᱪᱮ ᱵᱟᱝ? ᱫᱚᱥ ᱚᱠᱚᱭᱟᱜ ᱛᱟᱦᱮᱸ ᱠᱟᱱᱟ? ᱥᱤᱥᱴᱮᱢ ᱨᱮ ᱡᱟᱦᱟᱸ ᱡᱟᱸᱪ ᱵᱚᱱ ᱢᱮᱱᱮᱫ, ᱚᱱᱟ ᱡᱟᱸᱪ ᱫᱩᱵᱟᱨᱟ ᱡᱟᱦᱟᱸ ᱠᱚ ᱫᱚᱲᱦᱟ ᱛᱮ ᱡᱟᱦᱟᱸ ᱥᱤᱰᱤ ᱵᱮᱱᱟᱣ, ᱠᱮᱥ ᱰᱟᱭᱨᱤ ᱡᱟᱦᱟᱸ ᱢᱟᱲᱟᱝ ᱵᱷᱮᱡᱟ ᱞᱮᱫ ᱛᱟᱦᱮᱸᱫ, ᱚᱱᱟᱛᱮ ᱫᱚᱲᱦᱟ ᱵᱮᱱᱟᱣ ᱟᱹᱨᱩ ᱠᱟᱛᱮ ᱥᱤᱰᱤ ᱰᱟᱭᱨᱤ ᱠᱷᱚᱱ, ᱠᱮᱥ ᱰᱟᱭᱨᱤ ᱠᱷᱚᱱ, ᱚᱱᱟ ᱟᱵᱚ ᱡᱟᱦᱟᱸ ᱢᱮᱠᱥᱤᱢᱟᱢ ᱯᱟᱱᱤᱥᱢᱮᱱᱴ ᱡᱟᱦᱟᱸ ᱵᱚᱱ ᱢᱮᱱᱮᱫᱼᱟ, 10 ᱤᱭᱟᱨᱥ ᱨᱮᱭᱟᱜ ᱯᱟᱱᱤᱥᱢᱮᱱᱴ ᱛᱟᱦᱮᱸ ᱠᱟᱱᱟ 109, ᱮᱴᱮᱢᱯᱴ ᱴᱩ ᱢᱟᱨᱰᱟᱨ, ᱟᱨ ᱢᱤᱫᱴᱮᱡ BNS ᱨᱮᱭᱟᱜ 118, ᱡᱟᱦᱟᱸᱭ ᱚᱱᱟ ᱰᱮᱧᱡᱟᱨᱟᱥ ᱣᱮᱯᱚᱱ ᱦᱮᱡ ᱠᱟᱛᱮ ᱦᱮᱡ ᱞᱮᱱᱟ, ᱢᱟᱱᱮ ᱠᱟᱹᱯᱤ ᱠᱷᱟᱸᱰᱟ ᱥᱟᱵ ᱠᱟᱛᱮ ᱦᱮᱡ ᱞᱮᱱᱟ᱾ ᱱᱚᱣᱟ ᱞᱮᱠᱟᱱᱟᱜ ᱵᱟᱨᱭᱟ ᱫᱚᱯᱷᱟ ᱨᱮᱫᱚ 10 ᱵᱚᱪᱷᱚᱨ ᱡᱮᱞ ᱨᱮᱭᱟᱜ ᱢᱤᱫᱴᱤᱡ ᱯᱨᱟᱵᱚᱫᱷᱟᱱ ᱢᱮᱱᱟᱜ ᱟᱠᱟᱫᱼᱟ᱾ ᱮᱱᱠᱷᱟᱱ ᱟᱫᱚ ᱱᱚᱣᱟ ᱡᱤᱱᱤᱥ ᱱᱟᱜ ᱟᱵᱚ ᱴᱳᱴᱟᱞᱤ ᱵᱷᱮᱱᱤᱥ ᱟᱠᱟᱱᱟ᱾ ᱟᱵᱚ ᱱᱚᱣᱟ ᱫᱚ ᱠᱮᱥ ᱨᱮᱜᱮ ᱵᱟᱹᱱᱩᱜ ᱟᱠᱟᱫ, ᱱᱤᱛᱚᱜ ᱫᱚ ᱵᱟᱱᱟᱨ ᱱᱚᱣᱟ ᱫᱚ ᱦᱟᱴᱟᱣ ᱩᱛᱟᱹᱨ ᱟᱠᱟᱱᱟ, ᱚᱱᱟ ᱫᱚ ᱚᱪᱚᱜ ᱩᱛᱟᱹᱨ ᱟᱠᱟᱫ ᱠᱚ᱾ ᱮᱱᱠᱷᱟᱱ ᱛᱮᱦᱮᱧ ᱠᱷᱚᱱ ᱠᱞᱤᱭᱟᱨᱚᱜ ᱠᱟᱱᱟ, ᱢᱚᱭᱩᱨᱵᱷᱚᱸᱡᱽ ᱨᱮ ᱟᱹᱫᱤᱵᱟᱹᱥᱤ ᱠᱷᱟᱸᱰᱟ ᱠᱟᱹᱯᱤ ᱚᱥᱛᱨᱚ ᱡᱟᱦᱟᱸ ᱯᱟᱨᱚᱢᱯᱚᱨᱤᱠ ᱱᱚᱣᱟ ᱵᱟᱠᱚ ᱵᱮᱵᱚᱦᱟᱨ ᱫᱟᱲᱮᱭᱟᱜᱼᱟ᱾ ᱱᱚᱣᱟ ᱠᱟᱛᱷᱟ ᱫᱚ ᱱᱟᱜ ᱵᱟᱵᱚᱱ ᱢᱮᱱ ᱫᱟᱲᱮᱭᱟᱜᱼᱟ᱾ ᱱᱚᱣᱟ ᱡᱩᱫᱤ ᱟᱵᱚᱣᱟᱜ ᱯᱟᱨᱚᱢᱯᱚᱨᱤᱠ ᱚᱥᱛᱨᱚ ᱠᱟᱱᱟ, ᱱᱚᱣᱟ ᱫᱚ ᱚᱠᱚᱭ ᱦᱚᱸ ᱵᱟᱭ ᱢᱟᱱᱟ ᱫᱟᱲᱮᱭᱟᱵᱚᱱᱟ ᱱᱚᱣᱟ ᱵᱮᱵᱚᱦᱟᱨ ᱞᱟᱹᱜᱤᱫ ᱫᱚ᱾ ᱮᱱᱠᱷᱟᱱ ᱛᱮᱦᱮᱧ ᱥᱤᱫᱷᱟᱹ ᱵᱚᱱ ᱧᱮᱞᱮᱫ ᱛᱟᱦᱮᱸᱫ, ᱱᱚᱣᱟ ᱨᱮᱱᱟᱜ ᱢᱟᱱᱟ ᱨᱮᱱᱟᱜ ᱪᱤᱛᱟᱹᱨ ᱥᱤᱫᱷᱟᱹ ᱥᱤᱫᱷᱟᱹ ᱟᱹᱵᱤᱱᱟᱜ ᱢᱚᱪᱟ ᱠᱷᱚᱱ ᱵᱚᱱ ᱞᱟᱹᱭᱮᱫ ᱛᱟᱦᱮᱸᱫ᱾ ᱢᱟᱱᱟ ᱠᱟᱛᱷᱟ ᱫᱚ ᱵᱟᱹᱱᱩᱜ ᱟᱠᱟᱫᱼᱟ, ᱱᱚᱣᱟ ᱫᱚ ᱟᱵᱚᱣᱟᱜ ᱠᱟᱱ ᱜᱮᱭᱟ, ᱟᱵᱚ ᱫᱚᱵᱚᱱ ᱱᱚᱣᱟ ᱫᱚᱵᱚᱱ ᱟᱯᱱᱟᱨ ᱫᱟᱲᱮᱭᱟᱜ ᱜᱮᱭᱟ, ᱵᱮᱵᱚᱦᱟᱨ ᱫᱟᱲᱮᱭᱟᱜ ᱜᱮᱭᱟ ᱵᱚᱱ᱾ ᱛᱮᱦᱮᱧ ᱱᱚᱣᱟ ᱰᱤᱥᱠᱟᱥᱚᱱ ᱦᱩᱭ ᱠᱟᱱᱟ᱾ ᱟᱵᱚ ᱡᱩᱫᱤ ᱱᱚᱝᱠᱟᱱᱟᱜ ᱡᱩᱢᱤᱫ ᱛᱟᱦᱮᱱᱟ, ᱵᱷᱟᱨᱚᱛ ᱥᱚᱨᱠᱟᱨᱟᱜ ᱡᱟᱦᱟᱸ ᱵᱚᱱ ᱢᱮᱱᱮᱫ ᱥᱚᱝᱵᱤᱫᱷᱟᱱ, ᱡᱟᱦᱟᱸ ᱞᱮᱠᱟ ᱥᱤᱠᱷ ᱠᱚ ᱟᱠᱚ ᱱᱚᱰᱮ ᱠᱚ ᱪᱷᱩᱨᱤ ᱠᱚ ᱞᱟᱜᱟᱣ ᱠᱟᱜ ᱠᱟᱱᱟ, ᱚᱱᱟ ᱫᱚᱠᱚ ᱢᱤᱫᱴᱤᱡ ᱴᱨᱟᱰᱤᱥᱚᱱᱟᱞ ᱣᱮᱯᱚᱱ ᱠᱟᱱᱟ᱾ ᱚᱱᱠᱟᱜᱮ ᱟᱵᱚᱣᱟᱜ ᱯᱟᱨᱚᱢᱯᱚᱨᱤᱠ ᱚᱥᱛᱨᱚ ᱡᱟᱦᱟᱸ ᱵᱚᱱ ᱢᱮᱱᱮᱫ, ᱱᱚᱣᱟ ᱱᱤᱛᱚᱜ ᱫᱷᱟᱹᱵᱤᱡ ᱛᱮ ᱵᱟᱭ ᱨᱮᱠᱚᱨᱰ ᱨᱮ ᱵᱟᱹᱱᱩᱜ ᱟᱠᱟᱫᱼᱟ᱾ ᱟᱵᱚ ᱡᱩᱫᱤ ᱱᱚᱣᱟ ᱠᱚ ᱱᱚᱝᱠᱟ ᱡᱩᱢᱤᱫ ᱟᱹᱜᱩ ᱠᱟᱛᱮ ᱱᱚᱝᱠᱟᱱᱟᱜ ᱵᱚᱱ ᱫᱟᱹᱵᱤ ᱵᱚᱱ ᱫᱚᱦᱚᱭᱟ, ᱫᱟᱨᱟᱭ ᱠᱟᱱ ᱫᱤᱱ ᱨᱮ ᱱᱚᱣᱟ ᱦᱚᱸ ᱟᱵᱚᱣᱟᱜ ᱢᱤᱫᱴᱤᱡ ᱤᱛᱤᱦᱟᱥ ᱨᱮ ᱚᱞ ᱠᱟᱛᱮ ᱛᱟᱦᱮᱱᱟ, ᱠᱷᱚᱫᱟ ᱠᱟᱛᱮ ᱛᱟᱦᱮᱱᱟ, ᱡᱮ ᱟᱜ ᱥᱟᱨ ᱥᱟᱵ ᱠᱟᱛᱮ ᱟᱵᱚ ᱦᱚᱸ ᱫᱤᱥᱚᱢ ᱯᱟᱨᱚᱢ ᱫᱤᱥᱚᱢ ᱵᱚᱱ ᱫᱟᱬᱟ ᱫᱟᱲᱮᱭᱟᱜᱼᱟ᱾ ᱟᱨ ᱱᱚᱣᱟ ᱥᱟᱵ ᱠᱟᱛᱮ ᱚᱠᱚᱭ ᱯᱩᱞᱤᱥ ᱦᱚᱸ ᱵᱟᱭ ᱢᱟᱱᱟ ᱫᱟᱲᱮᱭᱟᱵᱚᱱᱟ, ᱪᱮ ᱚᱠᱚᱭ ᱮᱴᱟᱜ ᱡᱟᱹᱛᱤ ᱨᱤᱱ ᱦᱚᱲ ᱦᱚᱸ ᱱᱚᱣᱟ ᱵᱟᱭ ᱢᱟᱱᱟ ᱫᱟᱲᱮᱭᱟᱵᱚᱱᱟ᱾ ᱱᱚᱣᱟ ᱡᱟᱦᱟᱸ ᱰᱤᱢᱟᱱᱰ ᱛᱟᱦᱮᱸ ᱠᱟᱱᱟ ᱱᱤᱨᱫᱳᱥ ᱨᱮ ᱠᱷᱚᱞᱟᱥ, ᱱᱚᱣᱟ ᱦᱩᱭᱩᱜᱼᱟ ᱪᱮ ᱵᱟᱝ ᱦᱩᱭᱩᱜᱼᱟ, ᱱᱚᱣᱟ ᱥᱟᱱᱟᱢ ᱠᱞᱤᱭᱟᱨ ᱧᱚᱜ ᱱᱚᱣᱟ ᱢᱤᱫᱴᱤᱡ ᱡᱩᱰᱤᱥᱤᱭᱟᱞ ᱯᱨᱚᱥᱮᱥ ᱠᱟᱱᱟ, ᱥᱟᱱᱟᱢ ᱠᱚ ᱵᱟᱲᱟᱭ ᱞᱟᱹᱠᱛᱤᱜ ᱠᱟᱱᱟ᱾ ᱱᱩᱠᱩᱣᱟᱜ ᱫᱚ ᱵᱚᱞᱚᱱ ᱫᱩᱣᱟᱹᱨ ᱢᱤᱫᱴᱤᱡ ᱠᱟᱱᱟ, ᱚᱰᱚᱠᱚᱜ ᱫᱩᱣᱟᱹᱨ ᱵᱷᱤᱱᱟᱹ ᱜᱮᱭᱟ᱾ ᱡᱟᱦᱟᱸ ᱫᱩᱣᱟᱹᱨ ᱛᱮᱢ ᱵᱚᱞᱚᱱᱟ, ᱚᱱᱟ ᱫᱩᱣᱟᱹᱨ ᱛᱮ ᱵᱟᱢ ᱚᱰᱚᱠᱚᱜᱼᱟ᱾ ᱛᱮᱦᱮᱧ ᱛᱷᱟᱱᱟ ᱨᱮ ᱪᱟᱞᱟᱣ ᱠᱟᱛᱮ ᱛᱷᱟᱱᱟ ᱠᱷᱚᱱ ᱫᱚ ᱵᱟᱢ ᱚᱰᱚᱠ ᱫᱟᱲᱮᱭᱟᱜᱼᱟ᱾ ᱛᱷᱟᱱᱟ ᱚᱣᱟᱱᱥ ᱪᱟᱞᱟᱣ ᱮᱱᱟᱭ, ᱯᱷᱚᱨᱣᱟᱨᱰ ᱮᱱᱟᱭ, ᱢᱮᱱᱠᱷᱟᱱ ᱚᱱᱟ ᱨᱮ ᱟᱨ ᱢᱤᱫᱴᱤᱡ ᱦᱚᱞ ᱢᱮᱱᱟᱜ ᱟᱠᱟᱫ, ᱫᱮᱴ is call ᱵᱮᱞ, ᱵᱮᱞ ᱠᱚ ᱢᱮᱛᱟᱜ ᱠᱟᱱᱟ᱾ ᱡᱮᱞᱮᱢ ᱪᱟᱞᱟᱜᱼᱟ ᱢᱟᱱᱮ ᱵᱮᱞ ᱦᱩᱭᱩᱜᱼᱟ᱾ ᱛᱚ ᱵᱮᱞ ᱠᱟᱛᱮ ᱚᱱᱠᱟ ᱯᱨᱚᱥᱮᱥ ᱢᱮᱱᱟᱜ ᱟᱠᱟᱫ, ᱡᱟᱦᱟᱸ ᱛᱤᱱᱟᱹᱜ ᱪᱟᱨᱡᱽ ᱪᱟᱞᱟᱣ ᱟᱠᱟᱱᱟ, ᱟᱠᱚᱣᱟᱜ ᱪᱟᱨᱡᱽ ᱞᱟᱜᱟᱣ ᱟᱠᱟᱱᱟ, ᱱᱚᱣᱟ ᱪᱟᱨᱡᱽ ᱵᱤᱦᱤᱱ ᱦᱩᱭᱩᱜᱼᱟ, ᱡᱚᱛᱚ ᱪᱟᱨᱡᱽ ᱴᱳᱴᱟᱞᱤ ᱵᱷᱮᱱᱤᱥᱚᱜᱼᱟ᱾ ᱱᱚᱣᱟ ᱞᱮᱠᱟᱱᱟᱜ ᱯᱚᱨᱤᱥᱛᱷᱤᱛᱤ ᱢᱮᱱᱟᱜ ᱟᱠᱟᱫᱟ᱾ ᱛᱟᱭ ᱥᱴᱮᱯ ᱵᱟᱭ ᱥᱴᱮᱯ ᱢᱮᱱᱟᱜ ᱟᱠᱟᱫᱼᱟ᱾ ᱱᱤᱛᱚᱜ 109, 118 ᱡᱟᱦᱟᱸ ᱞᱮᱠᱟ ᱨᱤᱢᱩᱵᱷ ᱮᱱᱟ, ᱴᱳᱴᱟᱞᱤ ᱵᱷᱮᱱᱤᱥ ᱮᱱᱟ, ᱱᱚᱝᱠᱟ ᱜᱮ ᱱᱮᱠᱥᱴ ᱡᱟᱦᱟᱸ ᱪᱟᱨᱡᱽᱥᱤᱴ ᱢᱮᱱᱟᱜ ᱟᱠᱟᱫ, ᱚᱱᱟ ᱚᱠᱛᱚ ᱨᱮ ᱚᱱᱟ ᱡᱚᱛᱚ ᱵᱷᱮᱱᱤᱥ ᱦᱩᱭ ᱫᱟᱲᱮᱭᱟᱜᱼᱟ᱾ ᱢᱮᱱᱠᱷᱟᱱ ᱟᱵᱚ ᱱᱩᱠᱩ ᱦᱚᱸ ᱛᱟᱠ ᱮᱢ ᱫᱚᱨᱠᱟᱨ, ᱡᱟᱦᱟᱸᱭ ᱟᱵᱚ ᱠᱚ ᱪᱮᱛᱟᱱ ᱨᱮ ᱛᱮᱦᱮᱧ, ᱟᱫᱚ ᱱᱚᱣᱟ ᱠᱚᱢᱤᱴᱢᱮᱱᱴ ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱛᱮᱦᱮᱧ ᱵᱟᱠᱚ ᱟᱲᱟᱜ ᱠᱚᱣᱟ, ᱜᱟᱯᱟ ᱠᱚ ᱟᱲᱟᱜ ᱠᱚᱣᱟ᱾ ᱮᱱᱠᱷᱟᱱ 16-17 ᱛᱟᱹᱨᱤᱠᱷ ᱡᱟᱦᱟᱸ ᱠᱚ ᱫᱷᱟᱨᱱᱟ ᱞᱮᱫᱟ, ᱩᱱ ᱥᱚᱢᱚᱭ ᱦᱚᱸ ᱟᱯᱮ ᱱᱚᱣᱟ ᱠᱟᱛᱷᱟ ᱜᱮᱯᱮ ᱜᱟᱯᱟᱞᱢᱟᱨᱟᱣ ᱞᱮᱱ ᱛᱟᱦᱮᱸᱫ ᱡᱮ 12ᱴᱟ ᱛᱮᱠᱷᱟᱱ ᱦᱚᱲ ᱠᱚ ᱠᱷᱚᱞᱟᱥ ᱠᱚᱣᱟ᱾ ᱮᱱᱠᱷᱟᱱ ᱛᱮᱦᱮᱧᱟᱜ ᱠᱚᱢᱤᱴᱢᱮᱱᱴ ᱦᱚᱸ ᱚᱱᱟᱜᱮ ᱧᱮᱧᱟᱢᱚᱜ ᱠᱟᱱᱟ᱾ ᱚᱱᱟ ᱠᱟᱛᱷᱟ ᱤᱱ ᱦᱤᱞᱳᱜ ᱫᱚ ᱚᱞ ᱠᱟᱛᱮ ᱵᱟᱠᱚ ᱮᱢᱟᱫ ᱵᱚᱱ ᱛᱟᱦᱮᱸᱫ᱾ ᱟᱹᱞᱤᱧ ᱞᱤᱧ ᱫᱟᱹᱵᱤ ᱞᱮᱫ ᱫᱚᱦᱚ ᱞᱮᱫ ᱜᱮ ᱛᱟᱦᱮᱸᱫ, ᱯᱟᱞᱮ ᱵᱚᱱ ᱛᱟᱦᱮᱸ ᱠᱟᱱᱟ ᱥᱟᱱᱟᱢ ᱢᱤᱰᱤᱭᱟ ᱠᱚ᱾ ᱟᱹᱞᱤᱧ ᱞᱤᱧ ᱫᱟᱹᱵᱤ ᱞᱮᱫ ᱜᱮ ᱛᱟᱦᱮᱸᱫ, "ᱥᱟᱨ, ଲେଖି କରି ଦିଅନ୍ତୁ, ନହେଲେ ଆମେ ଛାଡ଼ିବା ନାହିଁ, ଆମେ ଲେଖି ପାରିବା ନାହିଁ, କାଲି ପର୍ଯ୍ୟନ୍ତ ଅପେକ୍ଷା କରନ୍ତୁ, ଆମେ ଦେଇଦେବା।" ᱢᱮᱱᱠᱷᱟᱱ ᱫᱮᱭᱫᱮᱵᱟ ᱵᱟᱭ ᱦᱩᱭ ᱞᱮᱱᱟ᱾ ᱚᱱᱟ ᱠᱷᱟᱹᱛᱤᱨ ᱱᱚᱣᱟ ᱵᱚᱱᱫ ᱰᱟᱠᱨᱟ ᱠᱚᱞ ᱦᱩᱭᱩᱜ ᱠᱟᱱᱟ ᱫᱩᱵᱟᱨᱟ ᱛᱮ᱾ ᱟᱫᱚ ᱛᱮᱦᱮᱧ ᱡᱟᱦᱳ ᱱᱚᱣᱟ ᱨᱮᱭᱟᱜ ᱤᱯᱷᱮᱠᱴ ᱯᱟᱲᱟᱣ ᱟᱠᱟᱱᱟ᱾ ᱛᱮᱦᱮᱧ ᱱᱚᱣᱟ ᱨᱮᱭᱟᱜ ᱤᱯᱷᱮᱠᱴ ᱵᱚᱱ ᱢᱮᱱ, ᱥᱟᱭᱤᱰ ᱤᱯᱷᱮᱠᱴ ᱵᱚᱱ ᱢᱮᱱ, ᱱᱚᱣᱟ ᱟᱹᱫᱤᱵᱟᱹᱥᱤ ᱜᱟᱛᱟᱠ ᱨᱤᱱ ᱵᱚᱭᱦᱟ ᱢᱤᱥᱤ ᱟᱹᱰᱤ ᱟᱹᱰᱤ ᱥᱟᱨᱦᱟᱣ᱾ ᱱᱚᱣᱟ ᱠᱷᱟᱹᱛᱤᱨ ᱛᱮ ᱚᱱᱟ ᱚᱪᱚᱜ ᱩᱛᱟᱹᱨ ᱮᱱᱟ, ᱢᱟᱱᱮ ᱵᱷᱮᱱᱤᱥ 109, 108᱾ ᱛᱮᱦᱮᱧ ᱯᱩᱞᱤᱥ ᱯᱨᱚᱥᱟᱥᱚᱱ ᱛᱮᱦᱮᱧ ᱠᱳᱨᱴ ᱨᱮ ᱩᱱᱤ ᱮᱠᱥᱯᱞᱟᱱᱮᱥᱚᱱ ᱮᱢ ᱦᱩᱭ ᱟᱠᱟᱱᱟ᱾ ᱢᱮᱛᱟᱭ ᱠᱟᱱᱟ ᱠᱚ, "ᱟᱢ ᱪᱮᱫ ᱞᱟᱹᱜᱤᱫ ᱱᱚᱣᱟᱢ ᱚᱪᱚᱜ ᱜᱮᱭᱟ? ᱟᱢ ᱢᱟ ᱱᱚᱣᱟ ᱛᱮ ᱢᱟᱲᱟᱝ ᱠᱮᱥᱮᱢ ᱴᱷᱚᱠᱟᱣ ᱞᱮᱫ ᱛᱟᱦᱮᱸᱱ, ᱱᱤᱛᱚᱜ ᱪᱮᱫ ᱞᱟᱹᱜᱤᱫ ᱮᱢ ᱚᱪᱚᱜ ᱜᱮᱭᱟ? ᱢᱟ ᱞᱟᱹᱭ ᱢᱮ ᱛᱚ ᱟᱢ᱾" ᱱᱚᱜᱼᱚ ᱱᱚᱣᱟ ᱫᱚ ᱯᱨᱮᱥᱟᱨ ᱠᱚ ᱢᱮᱛᱟᱜ ᱠᱟᱱᱟ᱾ ᱱᱚᱜᱼᱚ ᱱᱚᱣᱟ ᱦᱩᱭᱩᱜ ᱠᱟᱱᱟ ᱟᱹᱫᱤᱵᱟᱹᱥᱤ ᱠᱚ ᱯᱨᱮᱥᱟᱨ᱾ ᱟᱫᱚᱧ ᱩᱭᱦᱟᱹᱨᱟ, ᱟᱥᱚᱜ ᱟᱹᱧ ᱫᱟᱨᱟᱭ ᱠᱟᱱ ᱫᱤᱱ ᱨᱮᱦᱚᱸ ᱟᱹᱫᱤᱵᱟᱹᱥᱤ ᱱᱚᱝᱠᱟ ᱡᱩᱢᱤᱫ ᱦᱩᱭ ᱟᱵᱚᱱᱟ, ᱡᱟᱦᱟᱸ ᱛᱤᱥ ᱟᱵᱚᱣᱟᱜ ᱦᱚᱠ ᱟᱨ ᱚᱫᱷᱤᱠᱟᱨ ᱪᱮᱛᱟᱱ ᱨᱮ ᱱᱚᱝᱠᱟᱱᱟᱜ ᱢᱤᱫᱴᱤᱡ ᱱᱟᱦᱟᱪᱟᱨ ᱦᱩᱭᱩᱜᱼᱟ, ᱟᱵᱚᱨᱮᱱ ᱠᱩᱲᱤ ᱜᱤᱫᱽᱨᱟᱹ ᱟᱵᱚ ᱟᱹᱫᱤᱵᱟᱹᱥᱤ ᱪᱮᱛᱟᱱ ᱨᱮ ᱱᱟᱦᱟᱪᱟᱨ ᱱᱚᱝᱠᱟᱱᱟᱜ ᱦᱩᱭᱩᱜᱼᱟ, ᱚᱱᱟ ᱚᱠᱛᱚ ᱜᱮ ᱱᱚᱝᱠᱟ ᱵᱚᱱ ᱡᱩᱢᱤᱫᱚᱜᱼᱟ᱾ ᱡᱩᱢᱤᱫ ᱡᱩᱫᱤ ᱠᱚᱱᱴᱤᱱᱤᱭᱩ ᱛᱟᱦᱮᱱᱟ ᱡᱩᱢᱤᱫ, ᱮᱱᱠᱷᱟᱱ ᱫᱟᱨᱟᱭ ᱠᱟᱱ ᱫᱤᱱ ᱨᱮ ᱚᱠᱚᱭ ᱦᱚᱸ ᱱᱚᱝᱠᱟᱱᱟᱜ ᱱᱟᱦᱟᱪᱟᱨ ᱠᱟᱹᱢᱤ ᱞᱟᱹᱜᱤᱫ ᱟᱵᱚ ᱠᱚ ᱪᱮᱛᱟᱱ ᱨᱮ ᱢᱟᱱᱮ ᱵᱟᱹᱲᱤᱡ ᱱᱚᱡᱚᱨ ᱜᱮ ᱵᱟᱭ ᱮᱢ ᱫᱟᱲᱮᱭᱟᱜᱼᱟ᱾ ᱵᱷᱟᱨᱚᱛ ᱥᱚᱝᱵᱤᱫᱷᱟᱱ ᱞᱮᱠᱟᱛᱮ ᱡᱩᱰᱤᱥᱤᱭᱟᱞ ᱫᱚ ᱥᱟᱱᱟᱢ ᱦᱚᱲᱟᱜ ᱟᱹᱱ ᱟᱹᱨᱤ ᱫᱚ ᱥᱚᱢᱟᱱ ᱜᱮᱭᱟ, ᱪᱮ ᱟᱹᱱ ᱟᱹᱨᱤ ᱥᱟᱱᱟᱢ ᱦᱚᱲ ᱞᱟᱹᱜᱤᱫ ᱥᱚᱢᱟᱱᱟ᱾ ᱮᱱᱠᱷᱟᱱ ᱱᱚᱰᱮ ᱡᱟᱦᱟᱸ ᱵᱷᱤᱡᱩᱣᱟᱞ ᱵᱚᱱ ᱢᱮᱱᱮᱫ ᱛᱟᱦᱮᱱ, ᱡᱟᱦᱟᱸ ᱡᱩᱰᱤᱥᱤᱭᱟᱞ ᱥᱤᱥᱴᱮᱢ ᱡᱟᱦᱟᱸᱭ ᱡᱟᱸᱪᱮᱫ ᱛᱟᱦᱮᱱ, ᱵᱷᱤᱰᱤᱭᱳ ᱠᱚᱭᱮᱛ ᱠᱷᱚᱱ ᱡᱟᱦᱟᱸ ᱛᱤᱱᱟᱹᱜ ᱠᱟᱛᱷᱟ ᱠᱷᱚᱵᱚᱨ ᱠᱷᱚᱱ ᱵᱚᱱ ᱵᱟᱲᱟᱭ ᱧᱚᱜᱮᱫ ᱛᱟᱦᱮᱱ ᱡᱮ ᱵᱟᱝᱟ ᱵᱷᱩᱞ ᱫᱚ ᱯᱩᱞᱤᱥᱟᱜ ᱠᱟᱱ ᱜᱮᱭᱟ᱾ ᱛᱚ ᱮᱱᱠᱷᱟᱱ ᱯᱩᱞᱤᱥ ᱛᱤᱱᱟᱹᱜ ᱡᱮᱞᱮ ᱠᱷᱟᱹᱲ ᱟᱠᱟᱫ ᱠᱚᱣᱟ ᱪᱮ ᱟᱵᱚᱨᱮᱱ ᱦᱚᱲ ᱜᱮᱠᱚ ᱫᱩᱥᱤ ᱠᱟᱱᱟ, ᱱᱚᱣᱟ ᱱᱟᱥᱮᱱᱟᱜ ᱵᱤᱱ ᱠᱞᱤᱭᱟᱨᱟ᱾ ᱯᱩᱞᱤᱥ ᱱᱤᱛ ᱫᱷᱟᱹᱨᱤᱡ ᱛᱮ ᱛᱤᱱᱟᱹᱜ ᱵᱷᱤᱛᱤᱨ ᱠᱚ ᱵᱚᱞᱚ ᱟᱠᱟᱱᱟ? ᱯᱩᱞᱤᱥ ᱢᱟ ᱟᱹᱣᱨᱤ ᱠᱚ ᱵᱚᱞᱚᱱ ᱜᱮᱭᱟ᱾ ᱛᱮᱦᱮᱧ ᱟᱵᱚ ᱚᱱᱟ ᱦᱚᱸ ᱫᱟᱹᱵᱤ ᱛᱟᱦᱮᱸ ᱠᱟᱱ ᱜᱮᱭᱟ ᱡᱮ ᱯᱩᱞᱤᱥ ᱦᱚᱸ ᱡᱩᱫᱤ ᱟᱞᱮ ᱢᱟᱲᱟᱝ ᱠᱚ ᱫᱟᱲᱟ ᱠᱟᱜ ᱞᱮᱭᱟ, ᱟᱞᱮ ᱦᱚᱸ ᱩᱱᱠᱩ ᱪᱮᱛᱟᱱ ᱨᱮ ᱮᱴᱨᱚᱥᱤᱴᱤ ᱮᱠᱴ ᱞᱟᱜᱟᱜ ᱢᱟ ᱢᱮᱱᱛᱮ ᱱᱚᱣᱟ ᱞᱮᱠᱟᱱᱟᱜ ᱟᱵᱚᱣᱟᱜ ᱫᱟᱹᱵᱤ ᱛᱟᱦᱮᱸ ᱠᱟᱱᱟ᱾ ᱛᱚ ᱛᱮᱦᱮᱧ ᱚᱱᱟ ᱵᱟᱝ ᱦᱩᱭ ᱟᱠᱟᱱᱟ᱾ ᱟᱫᱚᱧ ᱟᱥᱚᱜᱼᱟ ᱟᱵᱚ ᱠᱚ ᱡᱟᱦᱟᱸ ᱛᱤᱱᱟᱹᱜ ᱵᱚᱱ ᱱᱚᱝᱠᱟ ᱡᱩᱢᱤᱫᱚᱜ ᱠᱟᱱᱟ ᱵᱚᱱ, ᱛᱟᱭᱚᱢ ᱫᱟᱨᱟᱢ ᱟᱵᱚᱣᱟᱜ ᱠᱮᱥ ᱦᱚᱸ ᱯᱩᱞᱤᱥᱮ ᱦᱟᱛᱟᱣᱟ, ᱵᱟᱛᱟᱣᱟᱭ ᱢᱮᱱᱛᱮ ᱟᱹᱞᱤᱧᱟᱜ ᱯᱟᱹᱛᱭᱟᱹᱣ ᱢᱮᱱᱟᱜ ᱟᱠᱟᱫᱟ᱾ ᱢᱩᱪᱟᱹᱫ ᱠᱩᱠᱞᱤ ᱛᱟᱦᱮᱱᱟ ᱜᱚᱢᱠᱮ, ᱛᱮᱦᱮᱧ ᱡᱟᱦᱟᱸ ᱱᱟᱯᱟᱭ ᱛᱮ ᱦᱩᱭᱱᱟ, ᱥᱟᱹᱨᱤᱜᱮ ᱥᱟᱱᱟᱢ ᱡᱟᱭᱜᱟ ᱨᱮ ᱵᱚᱱᱫᱷ ᱵᱟᱸᱫᱷ ᱢᱟ ᱱᱟᱯᱟᱭ ᱛᱮ ᱧᱮᱞ ᱮᱱᱟ᱾ ᱛᱚᱵᱮ ᱢᱤᱫᱴᱟᱝ ᱡᱤᱱᱤᱥ, ᱡᱚᱛᱚ ᱫᱚᱞ ᱛᱮᱦᱮᱧ ᱳᱰᱤᱥᱟ ᱨᱮ ᱢᱮᱱᱟᱜ ᱠᱚ, ᱥᱟᱱᱟᱢ ᱫᱚᱞ ᱠᱚ ᱥᱚᱢᱚᱨᱛᱷᱚᱱ ᱞᱮᱜᱼᱟ᱾ ᱛᱚᱵᱮ ᱱᱚᱰᱮ ᱡᱟᱦᱟᱸ ᱛᱤᱱᱟᱹᱜ ᱫᱚᱞ ᱠᱚ ᱥᱚᱢᱚᱨᱛᱷᱚᱱ ᱞᱮᱜᱼᱟ, ᱱᱚᱰᱮ ᱠᱷᱟᱥ ᱠᱟᱛᱮ ᱥᱟᱱᱟᱢ ᱡᱟᱭᱜᱟ ᱨᱮ ᱟᱹᱫᱤᱵᱟᱹᱥᱤ ᱠᱚ ᱵᱷᱤᱡᱩᱣᱟᱞ ᱜᱨᱟᱣᱩᱱᱰ ᱨᱤᱯᱳᱨᱴ ᱠᱷᱚᱱ ᱢᱤᱫᱴᱟᱝ ᱵᱟᱨᱭᱟ ᱠᱟᱞᱮᱠᱥᱚᱱ ᱵᱚᱱ ᱧᱮᱞᱮᱫ ᱛᱟᱦᱮᱸᱱ, ᱥᱟᱱᱟᱢ ᱡᱟᱭᱜᱟ ᱨᱮ ᱟᱹᱫᱤᱵᱟᱹᱥᱤ ᱠᱚ ᱛᱟᱦᱮᱸ ᱠᱟᱱᱟ᱾ ᱫᱚᱲᱤᱭᱟᱹ ᱡᱟᱦᱟᱸ ᱠᱚ ᱥᱚᱢᱚᱨᱛᱷᱚᱱ ᱞᱮᱜᱼᱟ, ᱠᱤᱱᱛᱩ ᱫᱤᱠᱩ, ᱢᱟᱱᱮ ᱮᱴᱟᱜ ᱜᱟᱛᱟᱠ ᱦᱚᱲ ᱠᱚ ᱱᱚᱰᱮ ᱵᱟᱝ ᱠᱚ ᱛᱟᱦᱮᱸ ᱠᱟᱱᱟ᱾ ᱪᱮᱫ ᱠᱟᱱᱟ ᱚᱱᱠᱟᱱ ᱠᱚᱥᱚᱞ ᱡᱟᱦᱟᱸ ᱯᱷᱚᱞᱚ ᱨᱮ ᱟᱠᱚ ᱵᱟᱝ ᱠᱚ ᱥᱮᱴᱮᱨ ᱞᱮᱱᱟ? ᱱᱚᱣᱟ ᱫᱚ ᱵᱟᱵᱚᱱ ᱞᱟᱹᱭ ᱫᱟᱲᱮᱭᱟᱜᱼᱟ ᱚᱠᱚᱭ ᱚᱠᱟ ᱞᱮᱠᱟ ᱩᱭᱦᱟᱹᱨ ᱟᱠᱟᱫᱼᱟᱭ, ᱢᱮᱱᱠᱷᱟᱱ ᱛᱮᱦᱮᱧ ᱟᱵᱚ ᱡᱟᱦᱟᱸ ᱱᱭᱟᱭ ᱠᱷᱟᱹᱛᱤᱨ ᱵᱚᱱ ᱞᱟᱹᱲᱦᱟᱹᱭ ᱠᱟᱱ ᱛᱟᱦᱮᱸᱱ, ᱚᱸᱰᱮ ᱫᱚ ᱟᱵᱚ ᱟᱹᱫᱤᱵᱟᱹᱥᱤ ᱧᱩᱛᱩᱢ ᱛᱮ ᱵᱚᱱ ᱞᱟᱹᱲᱦᱟᱹᱭ ᱠᱟᱱᱟ᱾ ᱚᱠᱚᱭ ᱡᱩᱫᱤ ᱟᱹᱫᱤᱵᱟᱹᱥᱤ ᱠᱟᱱᱟᱭ ᱟᱨ ᱥᱟᱹᱨᱤ ᱛᱮᱜᱮ ᱟᱹᱫᱤᱵᱟᱹᱥᱤ ᱪᱮᱛᱟᱱ ᱱᱟᱦᱟᱪᱟᱨ ᱪᱮᱛᱟᱱ ᱨᱮ ᱟᱡᱟᱜ ᱢᱤᱫᱴᱤᱡ ᱫᱩᱠ ᱟᱨ ᱦᱟᱨᱠᱮᱛ ᱟᱹᱭᱠᱟᱹᱣᱮᱫᱼᱟᱭ, ᱩᱱᱤ ᱦᱚᱲ ᱫᱚ ᱥᱮᱴᱮᱨ ᱟᱠᱟᱱ ᱜᱮᱭᱟᱭ᱾ ᱛᱮᱦᱮᱧ ᱟᱵᱚ ᱵᱟᱵᱚ ᱢᱮᱱ ᱠᱟᱜ ᱚᱠᱚᱭ ᱟᱞᱚ ᱦᱤᱡᱩᱜ ᱢᱟ, ᱚᱠᱚᱭ ᱦᱤᱡᱩᱜᱼᱟ, ᱢᱮᱱᱠᱷᱟᱱ ᱟᱵᱚ ᱱᱚᱣᱟ ᱜᱮᱵᱚᱱ ᱢᱮᱱ ᱟᱠᱟᱫ, ᱥᱟᱹᱨᱤ ᱛᱮ ᱡᱩᱫᱤ ᱡᱚᱛᱚ ᱟᱵᱚᱭᱤᱡ ᱢᱤᱥᱨᱟ ᱠᱟᱱ ᱜᱮᱭᱟ, ᱩᱱᱤ ᱟᱵᱚᱭᱤᱡ ᱵᱚᱭᱦᱟ ᱠᱟᱱ ᱜᱮᱭᱟ ᱠᱚ ᱱᱩᱠᱩ, ᱮᱱᱠᱷᱟᱱ ᱫᱮᱞᱟ ᱵᱚᱱ ᱦᱤᱡᱩᱜ ᱢᱟᱵᱚᱱ ᱟᱨ ᱟᱵᱚᱣᱟᱜ ᱦᱚᱠ ᱟᱨ ᱚᱫᱷᱤᱠᱟᱨ ᱡᱟᱦᱟᱸ ᱵᱚᱱ ᱢᱮᱱᱮᱫ, ᱵᱤᱱᱟᱹ ᱜᱩᱱᱦᱟᱹ ᱠᱟᱛᱮ ᱡᱩᱫᱤ ᱠᱩᱲᱟᱹᱭᱮᱢ ᱮᱢᱟ ᱞᱮᱭᱟ, ᱚᱱᱟ ᱫᱚ ᱛᱤᱥ ᱦᱚᱸ ᱟᱹᱫᱤᱵᱟᱹᱥᱤ ᱵᱟᱞᱮ ᱨᱮᱵᱮᱱᱟ᱾ ᱟᱨ ᱚᱱᱟ ᱠᱷᱟᱹᱛᱤᱨ ᱛᱮ ᱛᱮᱦᱮᱧᱟᱜ ᱱᱚᱣᱟ ᱡᱤᱛᱠᱟᱹᱨ ᱦᱩᱭ ᱟᱠᱟᱱᱟ᱾ ᱟᱵᱚᱣᱟᱜ ᱱᱚᱣᱟ ᱫᱟᱹᱵᱤ, ᱟᱵᱚ ᱠᱚᱣᱟᱜ ᱱᱚᱣᱟ ᱞᱟᱹᱲᱦᱟᱹᱭ, ᱟᱵᱚ ᱠᱚᱣᱟᱜ ᱡᱟᱦᱟᱸ ᱵᱚᱱᱫᱷ ᱵᱚᱱ ᱥᱟᱠᱥᱮᱥᱯᱷᱩᱞᱤ ᱵᱚᱱ ᱠᱚᱨᱟᱣ ᱠᱮᱜᱼᱟ, ᱱᱚᱣᱟᱛᱮ ᱥᱚᱨᱠᱟᱨ ᱵᱚᱲᱦᱮ ᱟᱠᱟᱱᱟ᱾ ᱟᱨ ᱛᱮᱦᱮᱧ ᱱᱚᱰᱮ ᱚᱠᱚᱭ ᱜᱚᱲᱚ ᱟᱠᱟᱫ ᱵᱚᱱᱟ, ᱚᱱᱟ ᱫᱚ ᱦᱩᱭᱛᱚ ᱟᱡᱟᱜ ᱯᱟᱨᱥᱚᱱᱟᱞ ᱢᱮᱴᱟᱨ ᱠᱟᱱᱟ, ᱢᱮᱱᱠᱷᱟᱱ ᱛᱮᱦᱮᱧᱟᱜ ᱟᱵᱚᱣᱟᱜ ᱡᱟᱦᱟᱸ ᱰᱟᱠᱨᱟ ᱵᱚᱱ ᱦᱚᱦᱚ ᱟᱠᱟᱫ, ᱱᱚᱣᱟ ᱫᱚ ᱡᱟᱦᱟᱸ ᱛᱤᱱᱟᱹᱜ ᱜᱮ ᱟᱹᱫᱤᱵᱟᱹᱥᱤ ᱜᱟᱶᱛᱟ ᱢᱮᱱᱟᱜ ᱟᱠᱟᱫ ᱵᱚᱱ ᱵᱷᱚᱸᱡᱽ ᱱᱚᱣᱟ ᱢᱟᱱᱮ ᱦᱚᱱᱚᱛ ᱨᱮ ᱟᱨ ᱡᱟᱦᱟᱸ ᱟᱵᱚ ᱢᱚᱭᱩᱨᱵᱷᱚᱸᱡᱽ ᱨᱮ ᱟᱨ ᱵᱟᱝᱢᱟ ᱳᱰᱤᱥᱟ ᱵᱷᱤᱛᱨᱤ ᱨᱮ ᱡᱷᱟᱲᱠᱷᱚᱸᱰ ᱠᱷᱚᱱ ᱠᱚ ᱦᱮᱡ ᱞᱮᱱ ᱛᱟᱦᱮᱸᱫ, ᱱᱚᱣᱟ ᱜᱮᱠᱚ ᱢᱮᱱᱮᱫ ᱛᱟᱦᱮᱸᱫ, ᱡᱩᱫᱤ ᱳᱰᱤᱥᱟ ᱨᱮ ᱛᱮᱦᱮᱧ ᱯᱮ ᱵᱚᱱᱫᱮᱜᱼᱟ, ᱟᱞᱮ ᱡᱷᱟᱲᱠᱷᱚᱸᱰ ᱦᱚᱸᱞᱮ ᱵᱚᱱᱫᱟ ᱜᱟᱯᱟ, ᱵᱮᱝᱜᱚᱞ ᱨᱮᱱ ᱠᱚ ᱟᱞᱮ ᱦᱚᱸᱞᱮ ᱵᱚᱱᱫᱟ᱾ ᱢᱮᱱᱠᱷᱟᱱ ᱛᱮᱦᱮᱧ ᱵᱚᱱ ᱧᱮᱞᱮᱜᱼᱟ ᱱᱚᱣᱟ ᱨᱮ ᱟᱥᱟᱨ ᱯᱟᱲᱟᱣ ᱟᱠᱟᱱ ᱜᱮᱭᱟ ᱥᱟᱹᱨᱤ ᱛᱮᱜᱮ ᱥᱚᱨᱠᱟᱨ ᱴᱷᱮᱱ᱾ ᱟᱫᱚ ᱥᱚᱨᱠᱟᱨ ᱦᱚᱸ ᱵᱟᱵᱚᱱ ᱫᱩᱥᱟᱹᱣᱮᱭᱟ, ᱡᱮ ᱚᱯᱳᱡᱤᱥᱚᱱ ᱦᱚᱸ ᱵᱟᱵᱚᱱ ᱫᱩᱥᱟᱹᱣ ᱠᱚᱣᱟ᱾ ᱛᱮᱦᱮᱧ ᱡᱚᱛᱚ ᱜᱮ ᱱᱚᱣᱟ ᱠᱚ ᱩᱭᱦᱟᱹᱨ ᱛᱤᱭᱳᱜ ᱟᱠᱟᱫᱼᱟ ᱟᱨ ᱟᱠᱚ ᱠᱚ ᱜᱚᱲᱚ ᱟᱠᱟᱫ ᱵᱚᱱ ᱜᱮᱭᱟ᱾ ᱟᱵᱚᱭᱤᱡ ᱮᱢᱮᱞᱮ ᱜᱚᱢᱠᱮ ᱦᱚᱸ ᱛᱮᱦᱮᱧ ᱵᱤᱫᱷᱟᱱ ᱥᱚᱵᱷᱟ ᱨᱮ ᱟᱵᱚ ᱱᱚᱣᱟ ᱠᱟᱛᱷᱟᱭ ᱨᱟᱠᱟᱵ ᱟᱠᱟᱫᱼᱟ, ᱥᱟᱱᱛᱟᱲᱤ ᱛᱮ ᱢᱮᱱ ᱟᱠᱟᱫᱼᱟᱭ, ᱟᱨ ᱱᱚᱣᱟ ᱵᱚ ᱥᱟᱨᱦᱟᱣᱮᱭᱟ ᱱᱚᱣᱟ ᱠᱷᱟᱹᱛᱤᱨ ᱦᱚᱸ᱾ ᱟᱨ ᱟᱵᱚᱣᱟᱜ ᱱᱚᱣᱟ ᱠᱟᱛᱷᱟ ᱨᱟᱠᱟᱵ ᱠᱮᱫ ᱛᱮ ᱥᱟᱱᱟᱢ ᱯᱟᱦᱴᱟ ᱥᱮᱫ ᱠᱷᱚᱱ, ᱡᱚᱛᱚ ᱦᱚᱲ ᱯᱟᱦᱴᱟ ᱥᱮᱫ ᱠᱷᱚᱱ ᱡᱚᱛᱚ ᱞᱮᱠᱟᱱᱟᱜ ᱜᱚᱲᱚ ᱛᱟᱦᱮᱸ ᱟᱠᱟᱱᱟ᱾ ᱟᱹᱞᱤᱧ ᱞᱤᱧ ᱥᱟᱨᱦᱟᱣ ᱵᱚᱱᱟ ᱥᱟᱱᱟᱢ ᱠᱚᱜᱮ᱾ ᱱᱚᱝᱠᱟᱱᱟᱜ ᱠᱟᱹᱢᱤ ᱡᱟᱦᱟᱸ ᱡᱟᱦᱟᱸ ᱨᱮᱜᱮ ᱵᱚᱱ ᱛᱟᱦᱮᱱ, ᱟᱹᱫᱤᱵᱟᱹᱥᱤ ᱡᱟᱦᱟᱸ ᱨᱮᱜᱮ ᱵᱚᱱ ᱯᱟᱹᱴᱤ ᱨᱮᱵᱚᱱ ᱛᱟᱦᱮᱱ, ᱢᱟᱹᱴᱤ ᱨᱮᱵᱚᱱ ᱛᱟᱦᱮᱱ, ᱡᱟᱦᱟᱸ ᱨᱮᱜᱮ ᱵᱚᱱ ᱛᱟᱦᱮᱱ, ᱡᱟᱦᱟᱸ ᱫᱤᱥᱚᱢ ᱨᱮᱜᱮ ᱵᱚᱱ ᱛᱟᱦᱮᱱ, ᱫᱤᱥᱚᱢ ᱵᱟᱨᱦᱮ ᱨᱮᱵᱚᱱ ᱛᱟᱦᱮᱱ, ᱡᱟᱦᱟᱸ ᱡᱟᱦᱟᱸ ᱛᱤᱱᱟᱹᱜ ᱟᱹᱫᱤᱵᱟᱹᱥᱤᱭᱟᱜ ᱱᱚᱝᱠᱟᱱᱟᱜ ᱫᱩᱠ ᱟᱨ ᱦᱟᱨᱠᱮᱛ ᱦᱤᱡᱩᱜᱼᱟ, ᱚᱱᱟ ᱵᱮᱲᱟ ᱨᱮ ᱜᱚᱲᱚ ᱵᱚᱱ ᱛᱟᱦᱮᱱ ᱢᱟ᱾ ᱱᱚᱣᱟ ᱜᱮ ᱟᱵᱚᱣᱟᱜ ᱫᱟᱨᱟᱭ ᱠᱟᱱ ᱫᱤᱱ ᱨᱮ ᱟᱹᱰᱤ ᱢᱟᱨᱟᱝ ᱩᱯᱨᱩᱢ ᱟᱵᱚᱣᱟᱜ ᱫᱤᱥᱚᱢ ᱨᱮ ᱵᱟᱧᱪᱟᱣ ᱛᱟᱦᱮᱱᱟ᱾